ᱡᱟᱶᱟᱭ, ᱦᱟᱯᱮ, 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 ᱦᱟᱯᱮ᱾ ᱫᱚᱦᱚ ᱞᱮᱵᱮᱱ, ᱫᱚᱦᱚ ᱞᱮᱵᱮᱱ, ᱫᱚᱦᱚ ᱞᱮᱵᱮᱱ᱾ ᱠᱟᱹᱢᱤ ᱢᱤᱫᱴᱮᱱ ᱞᱤᱧ ᱫᱤᱥᱟᱹ ᱠᱮᱜᱼᱟ᱾ ᱥᱟᱦᱟᱱ ᱫᱚᱥᱮ ᱯᱟᱲᱟᱜ ᱜᱚᱫ ᱠᱟᱜ ᱵᱮᱱ ᱛᱚ, ᱚᱱᱟ ᱯᱚᱨᱮ ᱵᱮᱱ ᱡᱚᱢ ᱠᱮᱫ ᱜᱮ᱾ ᱫᱩ ᱵᱟᱵᱟ ᱠᱟᱱᱟᱞᱤᱧ, ᱵᱟᱠᱚ ᱟᱥᱠᱮᱛᱚᱜᱼᱟ᱾ ᱟᱨ ᱵᱟᱵᱟ ᱫᱚ ᱜᱤᱫᱽᱨᱟᱹ ᱠᱚ ᱟᱸᱡᱚᱢ ᱜᱮᱭᱟ᱾ ᱨᱚᱲ ᱞᱤᱧ ᱞᱟᱜᱟ ᱦᱟᱛᱟᱲ᱾ ᱟᱨ ᱠᱚ ᱦᱤᱡᱩᱜᱼᱟ ᱥᱤᱢ, ᱡᱟᱶᱟᱭ ᱠᱚᱲᱟ ᱧᱮᱞ ᱞᱮᱯᱮ, ᱯᱮᱴᱮᱨ ᱜᱚᱡ ᱠᱮᱭᱟ᱾ ᱵᱟᱵᱨᱮ, ᱦᱟᱱᱛᱮ ᱪᱟᱞᱟᱣ ᱠᱟᱱᱟ᱾ ᱥᱮ, ᱱᱩᱠᱩ ᱡᱚᱢᱟᱜ ᱧᱮᱞ ᱛᱮᱜᱮ ᱞᱤᱢᱤᱨ ᱞᱤᱢᱤᱨ ᱵᱟᱲᱟᱭᱟ ᱱᱩᱠᱩ ᱥᱤᱢ᱾ ᱨᱚ ᱛᱚ ᱵᱟᱠᱚ ᱫᱩᱲᱩᱵ ᱠᱟᱫᱟ? ᱵᱟᱝᱟ, ᱨᱚ, ᱥᱤᱢ, ᱥᱩᱠᱨᱤ, ᱪᱤᱞᱤ ᱜᱮ ᱵᱟᱹᱞᱤᱧ ᱫᱩᱲᱩᱵ ᱦᱚᱪᱚ ᱟᱠᱟᱫ ᱠᱚᱣᱟ᱾ ᱦᱮᱸ, ᱛᱚᱵᱮ ᱴᱷᱤᱠᱟᱹᱱ ᱜᱮᱭᱟ᱾ ᱵᱟᱵᱟ ᱠᱟᱱᱟᱞᱤᱧ ᱛᱚ᱾ ᱵᱟᱹᱞᱤᱧ ᱡᱚᱢ ᱪᱟᱵᱟ ᱦᱚᱪᱚ ᱠᱚᱣᱟ᱾ ᱤᱭᱟᱹ ᱡᱚᱢᱟ᱾ ᱦᱟᱯᱮ, ᱦᱟᱯᱮ᱾ ᱫᱟᱜ ᱢᱟ ᱵᱟᱹᱱᱩᱜ ᱛᱟᱵᱮᱱ, ᱪᱮᱫ ᱛᱮᱵᱮᱱ ᱡᱚᱢᱟ? ᱦᱟᱸᱰᱮ ᱰᱟᱵᱵᱟ ᱢᱮᱱᱟᱜᱼᱟ, ᱚᱱᱟ ᱰᱟᱵᱵᱟ ᱛᱮ ᱟᱹᱜᱩᱭᱟᱵᱮᱱ, ᱛᱚᱵᱮ ᱛᱚᱵᱮᱱ ᱡᱚᱢᱟ᱾ ᱪᱟᱞᱟᱜ ᱵᱮᱱ, ᱪᱟᱞᱟᱜ ᱵᱮᱱ, ᱪᱟᱞᱟᱜ ᱵᱮᱱ᱾ ᱵᱟᱵᱟ ᱠᱟᱱᱟᱞᱤᱧ, ᱟᱸᱡᱚᱢ ᱜᱮᱭᱟ ᱠᱚ᱾ ᱵᱟᱵᱟᱣᱟᱜ ᱜᱤᱫᱽᱨᱟᱹ ᱵᱟᱠᱚ ᱟᱸᱡᱚᱢᱟ ᱛᱚ ᱪᱮᱫ ᱟᱸᱡᱚᱢ? ᱟᱨ ᱟᱵᱮᱱᱟᱜ ᱠᱷᱟᱹᱛᱤᱨ ᱜᱮᱞᱤᱧ ᱨᱚᱲᱮᱫ ᱠᱟᱱᱟ᱾ ᱟᱹᱜᱩᱭ ᱵᱮᱱ᱾ ᱪᱟᱞᱟᱜ, ᱪᱟᱞᱟᱜ᱾ ᱛᱤᱱᱟᱹᱜ ᱵᱚᱠᱟ ᱦᱚᱧᱦᱟᱨᱤᱧ, ᱟᱭᱟᱜ ᱚᱲᱟᱜ ᱦᱮᱡ ᱠᱟᱛᱮ ᱤᱧ ᱜᱮ ᱫᱟᱜ ᱮ ᱟᱹᱜᱩ ᱦᱚᱪᱚᱧ ᱠᱟᱱᱟ᱾ ᱩᱱᱟᱹᱜ ᱵᱚᱠᱟ, ᱵᱟᱯ ᱨᱮ ᱵᱟᱯ᱾ ᱳ ᱡᱟᱶᱟᱭ, ᱟᱹᱜᱩ ᱠᱮᱜᱼᱟ ᱵᱮᱱ? ᱮ ᱵᱟᱯᱟ, ᱡᱟᱶᱟᱭ, ᱤᱱᱟᱹᱜ ᱠᱚᱥᱴᱚ ᱵᱮᱱ ᱟᱹᱜᱩ ᱠᱮᱜᱼᱟ᱾ ᱫᱩ, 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 ᱚᱱᱟ ᱠᱟᱸᱰᱟ ᱨᱮ ᱫᱩᱞ ᱠᱟᱜ ᱵᱮᱱ, ᱫᱩ, ᱫᱩ᱾ ᱞᱚᱜᱚᱱ, ᱞᱚᱜᱚᱱ, ᱫᱩᱞ ᱠᱟᱜ ᱵᱮᱱ᱾ ᱟᱹᱰᱤ ᱵᱷᱟᱹᱜᱤ ᱡᱟᱶᱟᱭ ᱠᱟᱱ ᱛᱤᱧᱟᱹᱭ ᱵᱟᱯᱚ᱾ ᱠᱚᱢ ᱵᱟᱭ ᱢᱮᱦᱱᱚᱛ ᱫᱟᱭ᱾ ᱟᱹᱰᱤ ᱵᱷᱟᱹᱜᱤ᱾ ᱪᱮᱫ ᱮᱢ ᱢᱮᱱᱟ? ᱟᱹᱰᱤ ᱡᱟᱞᱟ᱾ ᱟᱨ ᱵᱟᱞᱮ ᱯᱷᱮᱰ ᱠᱟᱱᱟ ᱵᱟᱹᱭᱦᱟᱹᱲ ᱛᱟᱞᱟ᱾ ᱪᱮᱫ ᱮᱢ ᱢᱮᱱᱟ ᱵᱷᱟᱞᱟ? ᱟᱨ ᱱᱩᱠᱩ ᱨᱚ ᱯᱮᱴᱮᱨ ᱜᱚᱡ ᱯᱮᱭᱟ ᱞᱟᱝ᱾ ᱵᱟᱠᱚ ᱡᱚᱢᱟ, ᱵᱟᱠᱚ ᱡᱚᱢᱟ᱾ ᱟᱯᱮ ᱵᱟᱠᱷᱨᱟ ᱫᱚ ᱢᱮᱱᱟᱜ ᱜᱮᱭᱟ᱾ ᱡᱟᱢᱟᱭ ᱵᱟᱭ ᱡᱚᱢ ᱞᱮᱠᱷᱟᱡ ᱫᱚ ᱟᱯᱮ ᱫᱚ ᱚᱠᱟ ᱨᱮᱯᱮ ᱧᱟᱢᱟ? ᱟᱨ ᱱᱩᱭ ᱥᱮᱛᱟ ᱦᱚᱸ ᱪᱟᱯ ᱵᱟᱲᱟᱭ ᱫᱟ, ᱴᱷᱮᱯᱮ ᱤᱭᱟᱹ, ᱱᱚᱣᱟ ᱫᱚ ᱡᱟᱢᱟᱭᱟᱜ ᱠᱟᱱᱟ᱾ ᱵᱩᱡᱽ ᱦᱚᱸ ᱵᱟᱠᱚ ᱵᱩᱡᱟ ᱱᱩᱠᱩ ᱠᱚ᱾ ᱪᱤᱠᱟᱹᱭᱟ? ᱤᱛᱟᱹ ᱟᱢ ᱜᱮᱭᱟ ᱥᱮ? ᱯᱮᱲᱟᱭ ᱦᱮᱡ ᱠᱟᱱ ᱠᱷᱟᱡ ᱫᱚ ᱮᱢᱟᱢ ᱜᱮᱭᱟ᱾ ᱵᱟᱭ ᱮᱢᱟᱭ ᱞᱮᱠᱟ ᱧᱤᱨ ᱦᱤᱡᱩᱜ ᱠᱟᱱᱟ, ᱴᱷᱮᱯᱮ, ᱴᱷᱮᱯᱮ, ᱴᱷᱮᱯᱮ᱾ ᱡᱟ ᱢᱮ ᱦᱟᱱᱛᱮ᱾ ᱟᱨ ᱱᱩᱠᱩ ᱥᱤᱢ ᱵᱟᱨᱮ ᱵᱟᱨ ᱜᱮᱠᱚ ᱦᱤᱡᱩᱜ ᱫᱚ ᱭᱟ᱾ ᱭᱟ, ᱡᱟᱶᱟᱭ ᱮ ᱦᱤᱡᱩᱜ ᱠᱟᱱᱟ, ᱫᱟᱹᱲ ᱯᱮ᱾ ᱥᱮᱴ, ᱦᱤᱡᱩᱜ ᱜᱮ ᱥᱤᱢ᱾ ᱡᱟᱶᱟᱭ᱾ ᱢᱟ, ᱱᱤᱛᱚᱜ ᱫᱚ ᱡᱚᱢ ᱯᱮ, ᱡᱚᱢ ᱯᱮ, ᱡᱚᱢ ᱯᱮ᱾